इंटरनेशनल चैंपियन ट्रॉफी का ग्रैंड फिनाले का टॉस टाइम होने जा रहा है। सिलीगुड़ी वर्सेस बोंगाईगांव, दोनों कप्तान को आमंत्रित किया जाता है क्रीज पे। अंपायर रजत सरकार और भरत और मैं कमेंटेटर मुन्ना चौधरी और साथ में कमेंटेटर बप्पू दा। जन गण मन अधिनायक जय हे भारत भाग्य विधाता। पंजाब सिंध गुजरात मराठा द्राविड़ उत्कल बंगा। विंध्य हिमाचल यमुना गंगा उच्छल जलधि तरंगा। तव शुभ नामे जागे, तव शुभ आशीष मागे, गाहे तव जय गाथा। जन गण मंगलदायक जय हे भारत भाग्य विधाता। जय हे, जय हे, जय हे, जय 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 हे। भारत माता की। फास्ट। सिलीगुड़ी पहले फील्डिंग करेगी। आज इंटरनेशनल चैंपियन ᱚᱱᱟ ᱫᱚ ᱤᱧ ᱱᱚᱣᱟ ᱯᱷᱟᱭᱱᱟᱞ ᱠᱷᱮᱞᱟ ᱨᱮ ᱚᱱᱠᱟ ᱟᱹᱰᱤ ᱞᱩᱪᱩᱨ ᱞᱩᱪᱩᱨ ᱜᱮ ᱦᱚᱲ ᱠᱚ ᱡᱟᱣᱨᱟ ᱟᱠᱟᱱᱟ᱾ ᱟᱨ ᱱᱩᱠᱩ ᱵᱚᱱ ᱧᱮᱞ ᱫᱟᱲᱮᱭᱟᱠᱚ ᱠᱟᱱᱟ᱾ ᱮᱱᱛᱮ ᱪᱮᱫᱟᱜ ᱛᱮᱦᱮᱧ ᱫᱚ ᱯᱷᱟᱭᱱᱟᱞ ᱦᱩᱭᱩᱜ ᱠᱟᱱᱟ ᱟᱨ ᱱᱟᱛᱮ ᱠᱷᱮᱞᱟ ᱪᱟᱞᱟᱜ ᱠᱟᱱᱟ ᱦᱟᱱᱮ᱾ ᱟᱨ ᱱᱚᱣᱟ ᱠᱷᱮᱞᱟ ᱫᱚ ᱪᱟᱞᱟᱜ ᱠᱟᱱᱟ ᱥᱤᱞᱤᱜᱩᱲᱤ ᱟᱨ ᱵᱚᱸᱜᱟᱭᱜᱟᱸᱣ ᱛᱟᱞᱟᱨᱮ᱾ ᱛᱚ ᱵᱚᱨᱛᱚᱢᱟᱱ ᱵᱚᱸᱜᱟᱭᱜᱟᱸᱣ ᱠᱚ ᱵᱮᱴᱤᱝ ᱫᱟ᱾ ᱚᱠᱟ ᱫᱚᱞ? ᱥᱤᱞᱤᱜᱩᱲᱤ᱾ ᱥᱤᱞᱤᱜᱩᱲᱤ? ᱦᱮᱸ᱾ ᱪᱮᱫᱟᱜ? ᱪᱮᱫᱟᱜ ᱥᱮ ᱵᱟᱝ, ᱵᱟᱝ, ᱦᱚᱞᱟ ᱠᱷᱮᱞᱟ ᱞᱮ ᱧᱮᱞ ᱠᱮᱫ ᱛᱟᱠᱚᱣᱟ ᱛᱚ᱾ ᱦᱚᱞᱟ ᱥᱮᱢᱤ ᱯᱷᱟᱭᱱᱟᱞ ᱞᱮ ᱧᱮᱞ ᱠᱮᱫ ᱛᱟᱠᱚᱣᱟ ᱛᱚ᱾ ᱟᱪᱪᱷᱟ᱾ ᱢᱚᱡᱽ ᱜᱮᱠᱚ ᱠᱷᱮᱞᱟᱣ ᱠᱟᱜᱼᱟ ᱢᱮᱱᱛᱮ᱾ ᱟᱪᱪᱷᱟ, ᱛᱚ ᱧᱮᱞ ᱠᱮᱫᱟ ᱵᱚᱱ ᱟᱹᱰᱤ ᱩᱛᱟᱹᱨ ᱦᱚᱲ ᱜᱮ ᱥᱤᱞᱤᱜᱩᱲᱤ ᱴᱤᱢ ᱠᱚ ᱥᱟᱯᱳᱨᱴ ᱠᱟᱜ ᱠᱚᱣᱟ᱾ ᱛᱚ ᱢᱟᱥᱚ, ᱚᱠᱚᱭ ᱴᱤᱢ ᱥᱟᱯᱳᱨᱴ ᱠᱟᱜ ᱠᱚᱣᱟ? ᱥᱤᱞᱤᱜᱩᱲᱤ᱾ ᱥᱤᱞᱤᱜᱩᱲᱤ, ᱪᱮᱫᱟᱜ? ᱢᱚᱡᱽ ᱠᱚ ᱮᱱᱮᱡ ᱠᱟᱱᱟ᱾ ᱚ, ᱟᱪᱪᱷᱟ, ᱟᱢ ᱫᱚ ᱟᱥᱟᱢ ᱨᱮᱱ ᱠᱟᱱᱟᱢ ᱥᱮ ᱵᱮᱝᱜᱚᱞ ᱨᱮᱱ ᱠᱟᱱᱟᱢ? ᱟᱥᱟᱢ ᱨᱮᱱ ᱜᱮ᱾ ᱟᱥᱟᱢ ᱨᱮᱱ᱾ ᱛᱚᱵᱮ ᱥᱤᱞᱤᱜᱩᱲᱤ, ᱵᱮᱝᱜᱚᱞ ᱨᱮᱱᱮᱢ ᱥᱟᱯᱳᱨᱴ ᱠᱟᱜ ᱠᱚᱫᱚ? ᱢᱚᱡᱽ ᱮᱱᱮᱡ ᱠᱷᱟᱹᱛᱤᱨ ᱛᱮᱜᱮ᱾ ᱟᱪᱪᱷᱟ, ᱛᱚ ᱜᱟᱛᱮ ᱠᱚ, ᱟᱸᱡᱚᱢ ᱠᱮᱫᱟ ᱵᱚᱱ ᱥᱤᱞᱤᱜᱩᱲᱤ ᱢᱚᱡᱽ ᱠᱚ ᱮᱱᱮᱡ ᱠᱟᱱᱟ, ᱟᱨ ᱚᱱᱟ ᱠᱷᱟᱱ ᱛᱮ ᱟᱹᱰᱤ ᱩᱛᱟᱹᱨ ᱦᱚᱲ ᱜᱮ ᱥᱤᱞᱤᱜᱩᱲᱤ ᱫᱚᱞ ᱨᱮᱱ ᱠᱚ ᱥᱟᱯᱳᱨᱴ ᱠᱚᱣᱟ ᱠᱚᱣᱟ᱾ ᱟᱨ ᱦᱚᱸ ᱚᱱᱠᱟ ᱜᱚᱜᱚ ᱦᱚᱲ ᱠᱚᱦᱚᱸ ᱮᱠᱟᱞᱛᱮ, ᱪᱮᱫ ᱚᱱᱮ ᱠᱚ ᱢᱮᱱᱟ, ᱛᱟᱞᱟ ᱧᱤᱫᱟᱹ ᱦᱩᱭᱩᱜ ᱠᱟᱱ ᱨᱮᱦᱚᱸ ᱜᱚᱜᱚ ᱦᱚᱲ ᱠᱚ ᱟᱹᱰᱤ ᱡᱟᱠ ᱡᱚᱢᱚᱠ ᱜᱮ ᱦᱮᱡ ᱠᱟᱛᱮ ᱱᱚᱣᱟ ᱠᱷᱮᱞᱟ ᱠᱚ ᱧᱮᱧᱮᱞ ᱠᱟᱱᱟ᱾ ᱟᱨ ᱮᱱᱛᱮ ᱪᱮᱫᱟᱜ ᱱᱚᱣᱟ ᱦᱟᱨᱟᱯᱩᱛᱟᱹ ᱥᱮ ᱱᱚᱣᱟ ᱥᱤᱨᱟᱢᱯᱩᱨ ᱮᱨᱤᱭᱟ ᱨᱮ ᱚᱱᱟ ᱫᱚ ᱯᱷᱟᱥᱴ ᱴᱟᱭᱤᱢ ᱠᱟᱱᱟ ᱱᱚᱣᱟ ᱧᱤᱫᱟᱹ ᱠᱨᱤᱠᱮᱴ ᱠᱷᱮᱞᱟ ᱮᱱᱮᱡ ᱫᱚ᱾ ᱮᱢᱚᱱ ᱠᱟᱹᱴᱤᱡ ᱢᱟᱹᱴᱤᱡ ᱫᱚ ᱦᱩᱭ ᱵᱟᱲᱟᱜ ᱜᱮᱭᱟ, ᱢᱮᱱᱠᱷᱟᱱ ᱱᱚᱝᱠᱟ ᱞᱟᱹᱴᱩ ᱠᱷᱮᱞᱟ ᱫᱚ ᱵᱟᱝ ᱦᱩᱭ ᱠᱟᱱᱟ᱾ ᱟᱨ ᱚᱱᱟ ᱠᱷᱟᱱ ᱛᱮ ᱯᱟᱥᱮᱡ ᱟᱹᱰᱤ ᱩᱛᱟᱹᱨ ᱜᱚᱜᱚ ᱦᱚᱲ ᱠᱚᱫᱚ ᱟᱹᱰᱤ ᱦᱟᱦᱟᱲᱟ ᱠᱚ ᱟᱹᱭᱠᱟᱹᱣ ᱮᱫᱟ, ᱪᱮᱫ ᱞᱮᱠᱟᱱ ᱠᱨᱤᱠᱮᱴ ᱠᱷᱮᱞᱟ ᱠᱟᱱᱟ᱾ ᱟᱫᱚ ᱚᱱᱟ ᱠᱷᱟᱱ ᱛᱮ ᱦᱟᱦᱟᱲᱟ ᱠᱷᱮᱞᱟ ᱧᱮᱞ ᱠᱚ ᱦᱮᱡ ᱠᱟᱱᱟ᱾ ᱦᱚᱸᱜᱼᱚ ᱱᱚᱝᱠᱟ ᱜᱚᱜᱚ ᱦᱚᱲ ᱠᱚᱦᱚᱸ ᱟᱹᱰᱤ ᱟᱸᱴ ᱜᱮᱠᱚ ᱡᱟᱨᱣᱟ ᱠᱟᱱᱟ᱾ ᱢᱮᱱ ᱠᱮᱭᱟ ᱵᱚᱱ ᱛᱮᱦᱮᱧᱟᱜ ᱧᱤᱫᱟᱹ ᱞᱟᱹᱜᱤᱫ ᱫᱚ ᱚᱲᱟᱜ ᱫᱩᱣᱟᱹᱨ ᱵᱟᱹᱜᱤ ᱠᱟᱛᱮ ᱱᱚᱰᱮ ᱦᱮᱡ ᱡᱟᱨᱣᱟ ᱦᱩᱭ ᱠᱟᱱᱟ᱾ ᱱᱚᱛᱮ ᱦᱚᱸ ᱜᱚᱜᱚ ᱠᱚ ᱟᱹᱰᱤ ᱛᱟᱹᱯᱤᱥ ᱜᱮᱠᱚ ᱡᱟᱣᱨᱟ ᱠᱟᱱᱟ, ᱱᱤᱡᱮᱨᱟᱜ, ᱢᱮᱱ ᱠᱮᱭᱟ ᱵᱚᱱ ᱚᱲᱟᱜ ᱫᱩᱣᱟᱹᱨ ᱵᱟᱹᱜᱤ ᱠᱟᱛᱮ ᱛᱮᱦᱮᱧ ᱫᱚ ᱱᱚᱣᱟ ᱦᱟᱦᱟᱲᱟ ᱠᱷᱮᱞᱟ ᱧᱮᱞ ᱠᱚ ᱦᱮᱡ ᱠᱟᱱᱟ᱾ ᱠᱟᱨᱚᱱ ᱟᱹᱰᱤ ᱩᱛᱟᱹᱨ ᱜᱚᱜᱚ ᱦᱚᱲ ᱠᱚᱫᱚ ᱯᱟᱥᱮᱡ ᱵᱟᱠᱚ ᱵᱟᱰᱟᱭᱟ ᱠᱨᱤᱠᱮᱴ ᱠᱷᱮᱞᱟ ᱫᱚ ᱪᱮᱫ ᱞᱮᱠᱟᱱᱟᱜ ᱡᱤᱱᱤᱥ ᱠᱟᱱᱟ᱾ ᱠᱷᱟᱹᱞᱤ ᱠᱚ ᱪᱟᱯᱟᱫ ᱫᱟ ᱟᱨ ᱠᱚ ᱫᱟᱞ ᱜᱤᱰᱤ ᱠᱟᱜ ᱠᱟᱱᱟ᱾ ᱥᱤᱞᱤᱜᱩᱲᱤ᱾ ᱚ, ᱥᱤᱞᱤᱜᱩᱲᱤ ᱥᱟᱯᱳᱨᱴ ᱠᱚᱣᱟ ᱠᱟᱛᱷᱟ᱾ ᱪᱮᱫᱟᱜ, ᱥᱤᱞᱤᱜᱩᱲᱤ ᱥᱮᱫ ᱠᱷᱚᱱ ᱜᱮᱢ ᱦᱮᱡ ᱠᱟᱱᱟ ᱥᱮ ᱪᱮᱫ? ᱵᱟᱝ᱾ ᱵᱟᱝ᱾ ᱜᱩᱥᱴᱤ ᱢᱮᱱᱟᱜ ᱠᱚᱣᱟ᱾ ᱜᱩᱥᱴᱤ ᱢᱮᱱᱟᱜ ᱠᱚᱣᱟ ᱚᱱᱟᱛᱮ? ᱚ, ᱟᱪᱪᱷᱟ᱾ ᱛᱚ, ᱢᱟᱹᱭ ᱵᱤᱴᱤ ᱞᱟᱹᱭ ᱠᱮᱫᱟ ᱵᱚᱞᱮ ᱜᱩᱥᱴᱤ ᱢᱮᱱᱟᱜ ᱠᱚᱣᱟ ᱥᱤᱞᱤᱜᱩᱲᱤ ᱨᱮ, ᱚᱱᱟᱛᱮ ᱥᱤᱞᱤᱜᱩᱲᱤ ᱨᱮᱱ ᱜᱮ ᱥᱟᱯᱳᱨᱴ ᱠᱚᱣᱟ ᱠᱚᱣᱟ᱾ ᱛᱚ, ᱱᱩᱭᱴᱟᱜ ᱫᱤᱫᱤᱧ ᱠᱩᱞᱤᱭᱮᱭᱟ, ᱛᱚᱵᱮ ᱫᱤ ᱚᱠᱚᱭᱴᱟᱜ ᱫᱚᱞᱮᱢ ᱥᱟᱯᱳᱨᱴ ᱠᱟᱜ ᱠᱚᱣᱟ? ᱵᱚᱸᱜᱟᱭᱜᱟᱸᱣ, ᱵᱚᱸᱜᱟᱭᱜᱟᱸᱣ᱾ ᱚ, ᱵᱚᱸᱜᱟᱭᱜᱟᱸᱣ᱾ ᱪᱮᱫᱟᱜ ᱵᱚᱸᱜᱟᱭᱜᱟᱸᱣ ᱫᱚ? ᱮᱱᱛᱮ ᱟᱹᱰᱤ ᱥᱩᱨ ᱨᱮᱱ ᱠᱟᱱᱟ ᱠᱚ ᱱᱩᱠᱩ ᱫᱚ, ᱟᱯᱱᱟᱨ ᱨᱮᱱ ᱠᱟᱱᱟ ᱠᱚ᱾ ᱦᱮᱸ, ᱵᱚᱸᱜᱟᱭᱜᱟᱸᱣ ᱨᱮᱱ ᱫᱚᱠᱚ ᱟᱥᱟᱢ ᱨᱮᱱ ᱠᱟᱱ ᱜᱮᱭᱟ, ᱟᱯᱱᱟᱨ ᱨᱮᱱ ᱠᱟᱱᱟ ᱠᱚ, ᱟᱨ ᱚᱱᱟ ᱠᱷᱟᱱ ᱛᱮ ᱱᱩᱭ ᱫᱤᱫᱤ ᱦᱚᱲ ᱫᱚ ᱵᱚᱸᱜᱟᱭᱜᱟᱸᱣ ᱥᱟᱯᱳᱨᱴ ᱠᱟᱜ ᱠᱚᱣᱟ᱾ ᱟᱫᱚ ᱵᱚᱱ ᱧᱮᱞᱮᱫ ᱠᱟᱱ ᱜᱮ ᱫᱟᱨᱟᱭᱟᱜ ᱚᱠᱛᱮ ᱨᱮ ᱪᱮᱫ ᱦᱩᱭᱩᱜ ᱠᱟᱱᱟ, ᱚᱠᱚᱭ ᱠᱚ ᱡᱤᱛᱟᱹᱜ ᱠᱟᱱᱟ᱾ ᱛᱚ ᱱᱩᱭᱴᱟᱜ ᱫᱤᱫᱤ ᱦᱚᱧ ᱠᱩᱞᱤᱭᱮᱭᱟ, ᱛᱚᱵᱮ ᱫᱤ ᱚᱠᱚᱭᱴᱟᱜ ᱮᱢ ᱥᱟᱯᱳᱨᱴ ᱠᱟᱜ ᱠᱚᱣᱟ, ᱚᱠᱚᱭᱴᱟᱜ ᱫᱚᱞ? ᱵᱟᱹᱧ ᱥᱟᱯᱳᱨᱴ ᱠᱟᱜ ᱠᱚᱣᱟ᱾ ᱚᱠᱚᱭᱴᱟᱜ ᱫᱚᱞᱮᱢ ᱥᱟᱯᱳᱨᱴ ᱠᱟᱜ ᱠᱚᱣᱟ? ᱚ, ᱵᱚᱸᱜᱟᱭᱜᱟᱸᱣ᱾ ᱵᱚᱸᱜᱟᱭᱜᱟᱸᱣ, ᱪᱮᱫᱟᱜ? ᱵᱚᱸᱜᱟᱭᱜᱟᱸᱣ ᱥᱩᱨ ᱨᱮᱱ ᱠᱟᱱᱟ ᱚᱱᱟᱛᱮ᱾ ᱚ, ᱟᱪᱪᱷᱟ, ᱱᱩᱭ ᱫᱤᱫᱤ ᱦᱚᱲ ᱵᱚᱸᱜᱟᱭᱜᱟᱸᱣ ᱥᱩᱨ ᱨᱮᱱ ᱠᱟᱱᱟ ᱠᱚ ᱠᱟᱛᱷᱟ, ᱟᱨ ᱚᱱᱟ ᱠᱷᱟᱱ ᱛᱮ ᱵᱚᱸᱜᱟᱭᱜᱟᱸᱣ ᱥᱟᱯᱳᱨᱴ ᱠᱟᱜ ᱠᱚᱣᱟ᱾ ᱟᱫᱚ ᱧᱮᱞᱚᱜ ᱠᱟᱱ ᱜᱮ ᱫᱟᱨᱟᱭ ᱚᱠᱛᱮ ᱨᱮ ᱪᱮᱫ ᱦᱩᱭᱩᱜ ᱠᱟᱱᱟ᱾ ᱢᱟᱥᱮ ᱫᱤ, ᱟᱢ ᱞᱟᱹᱭ ᱛᱟᱵᱚᱱ ᱢᱮ, ᱞᱟᱦᱟᱛᱮ ᱠᱨᱤᱠᱮᱴ ᱠᱷᱮᱞᱟᱢ ᱧᱮᱞ ᱠᱟᱜ ᱛᱟᱦᱮᱱ ᱜᱮᱭᱟ? ᱵᱟᱝ᱾ ᱧᱮᱞ ᱜᱮ ᱴᱤᱵᱷᱤ ᱨᱮ᱾ ᱴᱤᱵᱷᱤ ᱨᱮ? ᱱᱚᱝᱠᱟ ᱫᱚ ᱵᱟᱝ᱾ ᱚ, ᱴᱤᱵᱷᱤ ᱨᱮ ᱠᱟᱛᱷᱟᱧ ᱧᱮᱞ ᱠᱟᱜ ᱛᱟᱦᱮᱱᱟ᱾ ᱛᱚ, ᱱᱚᱣᱟ ᱠᱨᱤᱠᱮᱴ ᱠᱷᱮᱞᱟ ᱨᱮ ᱫᱚ ᱚᱱᱮ ᱠᱷᱟᱹᱞᱤ ᱠᱚ ᱪᱟᱯᱟᱫ ᱟᱠᱚ ᱠᱟᱱᱟ, ᱠᱚ ᱫᱟᱞ ᱜᱤᱰᱤ ᱠᱟᱜ ᱠᱟᱱᱟ, ᱚᱱᱟ ᱨᱮᱭᱟᱜ ᱢᱟᱱᱮ ᱫᱚ ᱪᱮᱫ ᱦᱩᱭᱱᱟ? ᱡᱟᱦᱟᱱᱟᱜ ᱢᱟᱱᱮ ᱢᱮᱱᱟᱜᱼᱟ? ᱚᱱᱟ ᱠᱷᱟᱱ ᱜᱮ ᱮᱱᱮᱡ ᱦᱚᱪᱚ᱾ ᱠᱨᱤᱠᱮᱴ ᱮᱱᱮᱡ ᱨᱮᱭᱟᱜ ᱢᱟᱱᱮ ᱫᱚ, ᱠᱨᱤᱠᱮᱴ ᱮᱱᱮᱡ ᱨᱮᱭᱟᱜ ᱢᱟᱱᱮ ᱫᱚ ᱚᱱᱟ ᱠᱟᱱ ᱜᱮᱭᱟ᱾ আপুনি ক'ৰ পৰা আহিছে? গোসাইগাঁও। গোসাইগাঁও। তো আপুনি কোনটো টিমক ছাপোৰ্ট কৰিছে? বঙাইগাঁও। বঙাইগাঁও। কিয়? Just because they belong from Assam. Okay. So you support the Bongaigaon team? Yeah. Okay. ᱛᱚ ᱱᱩᱭ ᱫᱚᱭ ᱞᱟᱹᱭ ᱠᱮᱫᱟ ᱵᱚᱸᱜᱟᱭᱜᱟᱸᱣ ᱴᱤᱢ ᱮ ᱥᱟᱯᱳᱨᱴ ᱠᱟᱜ ᱠᱚᱣᱟ᱾ I too support Bongaigaon team because I am belongs to Assam, that's why. ᱛᱚ ᱟᱨ ᱚᱠᱚᱭᱤᱧ ᱠᱩᱞᱤ ᱠᱚᱣᱟ? ᱚ, ᱢᱤᱫ ᱫᱤᱫᱤ ᱦᱚᱲᱤᱧ ᱧᱟᱢ ᱠᱮᱫᱮᱭᱟ, ᱩᱱᱤ ᱫᱤᱫᱤ ᱦᱚᱲᱤᱧ ᱠᱩᱞᱤ ᱠᱚᱣᱟ᱾ ᱫᱤᱫᱤ, ᱚᱠᱚᱭᱴᱟᱜ ᱫᱚᱞᱮᱢ ᱥᱟᱯᱳᱨᱴ ᱠᱚᱣᱟ ᱠᱚᱣᱟ? ᱡᱚᱦᱟᱨ ᱜᱮ᱾ ᱟᱥᱟᱢ ᱨᱮᱱ ᱜᱮ, ᱵᱚᱸᱜᱟᱭᱜᱟᱸᱣ᱾ ᱵᱚᱸᱜᱟᱭᱜᱟᱸᱣ ᱨᱮᱱ᱾ ᱪᱮᱫᱟᱜ ᱵᱚᱸᱜᱟᱭᱜᱟᱸᱣ ᱨᱮᱱ ᱫᱚ? ᱵᱚᱸᱜᱟᱭᱜᱟᱸᱣ ᱫᱚ ᱮᱱᱛᱮᱫ ᱟᱵᱚ ᱟᱥᱟᱢ ᱨᱮᱱ ᱠᱟᱱ ᱛᱮᱠᱚ, ᱚᱱᱟ ᱥᱮᱫ ᱛᱮ᱾ ᱟᱪᱪᱷᱟ, ᱱᱩᱭ ᱫᱤᱫᱤ ᱦᱚᱲ ᱦᱚᱸ ᱵᱚᱸᱜᱟᱭᱜᱟᱸᱣ ᱮ ᱥᱟᱯᱳᱨᱴ ᱠᱟᱜ ᱠᱚᱣᱟ᱾ ᱟᱨ ᱮᱱᱛᱮ ᱪᱮᱫᱟᱜ ᱟᱥᱟᱢ ᱨᱮᱱ ᱠᱟᱱᱟ ᱠᱚ, ᱟᱵᱚ ᱥᱩᱨ ᱨᱮᱱ ᱠᱟᱱᱟ ᱠᱚ, ᱚᱱᱟᱛᱮ ᱟᱥᱟᱢ ᱨᱮᱱ ᱜᱮ ᱥᱟᱯᱳᱨᱴ ᱠᱟᱜ ᱠᱚᱣᱟ᱾ ᱛᱚ ᱞᱟᱦᱟᱛᱮ ᱱᱚᱣᱟ ᱠᱨᱤᱠᱮᱴ ᱠᱷᱮᱞᱟ ᱱᱚᱝᱠᱟ ᱞᱟᱭᱤᱵᱷ ᱠᱷᱮᱞᱟᱢ ᱧᱮᱞ ᱵᱟᱲᱟ ᱟᱠᱟᱫ ᱜᱮᱭᱟ ᱥᱮ ᱠᱷᱟᱹᱞᱤ ᱴᱤᱵᱷᱤ ᱠᱚᱨᱮᱢ ᱧᱮᱞ ᱵᱟᱲᱟ ᱟᱠᱟᱫᱟ? ᱠᱷᱟᱹᱞᱤ ᱴᱤᱵᱷᱤ ᱨᱮᱜᱮ, ᱱᱤᱭᱟᱹ ᱫᱚᱢ ᱜᱮ ᱤᱧᱟᱹᱜ ᱯᱷᱟᱥᱴ ᱴᱤᱵᱷᱤ ᱨᱮᱜᱮᱧ ᱧᱮᱞ ᱠᱟᱜ ᱛᱟᱦᱮᱱᱚᱜᱼᱟ᱾ ᱟᱪᱪᱷᱟ, ᱟᱨ ᱱᱚᱣᱟ ᱠᱨᱤᱠᱮᱴ ᱠᱷᱮᱞᱟ ᱠᱷᱟᱹᱞᱤ ᱚᱱᱮ ᱠᱚ ᱪᱟᱯᱟᱫ ᱟᱠᱚ ᱠᱟᱱᱟ ᱟᱨ ᱠᱚ ᱫᱟᱞ ᱜᱤᱰᱤ ᱠᱟᱜ ᱠᱟᱱᱟ, ᱚᱱᱟ ᱨᱮᱭᱟᱜ ᱢᱟᱱᱮ ᱫᱚ ᱪᱮᱫ ᱦᱩᱭᱱᱟ ᱟᱫᱚ? ᱤᱧᱟᱹᱜ ᱫᱚ ᱯᱷᱟᱥᱴ ᱴᱟᱭᱤᱢ ᱠᱟᱱᱟ ᱟᱨ ᱱᱚᱣᱟ ᱫᱚ ᱤᱱᱴᱟᱨᱮᱥᱴ ᱜᱮ ᱵᱟᱹᱱᱩᱜ ᱛᱤᱧᱟᱹ ᱱᱚᱣᱟ ᱫᱚ᱾ ᱤᱧᱟᱹᱜ ᱤᱱᱴᱟᱨᱮᱥᱴ ᱫᱚ ᱠᱟᱵᱟᱰᱤ ᱠᱷᱮᱞᱟ, ᱚᱱᱟᱨᱮ ᱡᱟᱹᱥᱛᱤ ᱤᱱᱴᱟᱨᱮᱥᱴ ᱤᱧ ᱦᱟᱛᱟᱣᱟ᱾ ᱱᱚᱣᱟ ᱫᱚ ᱤᱧ ᱦᱚᱸ ᱵᱩᱡᱷᱟᱹᱣ ᱜᱮ ᱵᱟᱹᱧ ᱧᱟᱢᱟ᱾ ᱟᱫᱚ ᱵᱚᱞᱮ ᱠᱷᱮᱞᱟᱭᱟᱠᱚ ᱠᱷᱟᱹᱞᱤ ᱴᱤᱵᱷᱤ ᱨᱮ ᱛᱷᱚᱲᱟᱧ ᱧᱮᱞ ᱵᱟᱲᱟᱭᱟ, ᱤᱱᱟᱹᱜᱮ᱾ ᱚ, ᱟᱪᱪᱷᱟ, ᱟᱪᱪᱷᱟ, ᱟᱪᱪᱷᱟ᱾ ᱛᱚ ᱴᱷᱤᱠ ᱚᱱᱮ ᱚᱱᱠᱟ ᱜᱮ, ᱢᱟᱱᱮ ᱟᱹᱰᱤ ᱩᱛᱟᱹᱨ ᱜᱚᱜᱚ ᱦᱚᱲ ᱠᱚᱫᱚ ᱱᱚᱣᱟ ᱠᱨᱤᱠᱮᱴ ᱠᱷᱮᱞᱟ ᱫᱚ ᱦᱩᱭ ᱫᱟᱲᱮᱭᱟᱜᱼᱟ ᱵᱟᱠᱚ ᱵᱟᱰᱟᱭᱟ, ᱠᱷᱟᱹᱞᱤ ᱠᱚ ᱦᱟᱦᱟᱲᱟ ᱠᱷᱮᱞᱟ ᱠᱟᱱ ᱤᱭᱟᱹᱛᱮ ᱠᱚ ᱧᱮᱧᱮᱞ ᱠᱚ ᱦᱮᱡ ᱠᱟᱱᱟ, ᱱᱤᱡᱮᱨᱟᱜ ᱚᱲᱟᱜ ᱫᱩᱣᱟᱹᱨ ᱵᱟᱹᱜᱤ ᱠᱟᱛᱮ, ᱨᱟᱵᱟᱝ ᱠᱚᱥᱴᱚ ᱥᱟᱦᱟᱣ ᱠᱟᱛᱮ ᱦᱚᱸ᱾ ᱮᱱᱛᱮ ᱪᱮᱫᱟᱜ ᱟᱹᱰᱤ ᱦᱟᱦᱟᱲᱟ ᱠᱚ ᱠᱷᱮᱞᱟᱭᱮᱫᱟ, ᱪᱟᱯᱟᱫ ᱟᱠᱚ ᱠᱟᱱᱟ ᱠᱚ ᱟᱨ ᱠᱚ ᱫᱟᱞ ᱜᱤᱰᱤ ᱠᱟᱜ ᱠᱟᱱᱟ᱾ ᱢᱟ ᱟᱭᱢᱟ ᱥᱟᱨᱦᱟᱣ ᱛᱟᱦᱮᱱᱟ ᱫᱤ᱾ ᱦᱮᱸ, ᱟᱫᱚ ᱚᱱᱠᱟ ᱛᱚ ᱜᱟᱛᱮ ᱠᱚ, ᱱᱚᱝᱠᱟ ᱠᱷᱮᱞᱟ ᱫᱚ ᱪᱟᱞᱟᱜ ᱠᱟᱱᱟ᱾